ᱟᱹᱜᱩ ᱞᱮᱫᱼᱟ ᱵᱤᱱ ᱥᱮ ᱵᱟᱝ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮᱫ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3 ᱵᱟᱡᱮ᱾ ᱛᱚ ᱛᱮᱦᱮᱧ ᱫᱚ ᱱᱚᱜᱼᱚᱭ ᱱᱤᱛᱚᱜ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱛᱮᱦᱮᱧ ᱫᱚ ᱟᱞᱮ ᱫᱚ ᱢᱟᱜ ᱢᱚᱬᱮᱜ ᱠᱟᱱᱟᱞᱮ᱾ ᱛᱚ ᱢᱟᱜ ᱢᱚᱬᱮ ᱫᱚ ᱦᱟᱸᱜ ᱟᱞᱮ ᱫᱚ ᱠᱷᱟᱹᱞᱤ ᱵᱚᱸᱜᱟ ᱢᱮᱞᱟ ᱜᱮ ᱦᱟᱸᱜ, ᱵᱚᱸᱜᱟ ᱵᱩᱨᱩ ᱠᱚᱜᱮ᱾ ᱛᱚ ᱮᱱᱮᱡ ᱠᱚᱫᱚ ᱵᱟᱞᱮ ᱮᱱᱮᱡᱟᱜ ᱠᱟᱱᱟ ᱟᱞᱮ ᱫᱚ᱾ ᱛᱚ ᱟᱞᱮ ᱫᱚ ᱚᱱᱠᱟ ᱜᱮ ᱛᱤᱱᱟᱹᱜ ᱥᱟᱞ ᱨᱮᱪᱚ ᱢᱤᱫ ᱫᱷᱟᱣ ᱞᱮ ᱮᱱᱮᱡᱟ, ᱚᱱᱠᱟ ᱵᱟᱹᱧ ᱵᱟᱲᱟᱭᱟ ᱤᱧ ᱦᱚᱸ᱾ ᱟᱫᱚ ᱱᱤᱛᱚᱜ ᱦᱟᱸᱜ ᱪᱟᱞᱟᱣ ᱦᱩᱭᱩᱜ ᱞᱟᱹᱜᱤᱫ ᱥᱚᱲᱮ ᱡᱚᱢ᱾ ᱮᱱᱟᱝ ᱨᱮᱠᱚ ᱪᱟᱞᱟᱣ ᱠᱟᱱᱟ ᱵᱟᱵᱟ ᱛᱟᱠᱚ ᱟᱨ ᱛᱟᱞᱟ ᱡᱮᱴᱷᱟ ᱛᱟᱠᱚ, ᱢᱟᱨᱟᱝ ᱡᱮᱴᱷᱟ ᱵᱟ ᱛᱟᱠᱚ, ᱚᱠᱚᱭ ᱠᱚᱪᱚ ᱠᱚ ᱪᱟᱞᱟᱣ ᱠᱟᱱᱟ ᱟᱹᱰᱤ ᱦᱚᱲ ᱜᱮ᱾ ᱛᱚ ᱩᱱᱠᱩ ᱫᱚ ᱮᱱᱟᱝ ᱨᱮᱜᱮ, ᱚᱸᱰᱮ ᱵᱚᱸᱜᱟ ᱵᱩᱨᱩ ᱠᱚᱫᱚ ᱮᱱᱟᱝ ᱥᱮᱛᱟᱜ ᱨᱮᱜᱮ ᱦᱩᱭ ᱠᱟᱱᱟ 10 ᱵᱟᱡᱮ ᱥᱮᱱ ᱨᱮ᱾ ᱟᱨ ᱱᱤᱛᱚᱜ ᱤᱧ ᱪᱟᱞᱟᱜ ᱞᱟᱹᱜᱤᱫ ᱤᱧ ᱦᱟᱸᱜ, ᱫᱟᱫᱟ ᱛᱟᱹᱞᱤᱧ ᱞᱤᱧ ᱪᱟᱞᱟᱜ ᱞᱟᱹᱜᱤᱫ, ᱫᱟᱫᱟ ᱦᱚᱸ ᱟᱹᱣᱨᱤ ᱪᱟᱞᱟᱜᱼᱟᱭ᱾ ᱟᱨ ᱟᱹᱞᱤᱧ ᱫᱚ ᱦᱟᱸᱜ ᱠᱷᱟᱹᱞᱤ ᱥᱚᱲᱮ ᱡᱚᱢ ᱜᱮᱞᱤᱧ ᱪᱟᱞᱟᱜ ᱞᱟᱹᱜᱤᱫ ᱱᱟ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱛᱟᱵᱚᱱ ᱢᱟᱲᱟᱝ ᱥᱮᱱ ᱧᱮᱞ ᱯᱮ᱾ ᱛᱚ ᱪᱚᱞᱚ ᱛᱚᱵᱮ ᱱᱤᱛᱚᱜ ᱪᱟᱞᱟᱣ ᱦᱩᱭᱩᱜ ᱞᱟᱹᱜᱤᱫ ᱦᱟᱸᱜ᱾ ᱛᱚ ᱫᱟᱜ ᱵᱳᱛᱚᱞ ᱠᱚ ᱤᱫᱤ ᱛᱚᱨᱟ ᱦᱩᱭᱩᱜᱼᱟ, ᱚᱱᱛᱮ ᱨᱮᱢᱟ ᱫᱟᱜ ᱠᱚ ᱵᱟᱭ ᱧᱟᱢᱚᱜᱼᱟ᱾ ᱡᱟᱦᱮᱨ ᱢᱟ ᱵᱟᱲᱟᱭ ᱜᱮᱭᱟ ᱯᱮ, ᱦᱟᱱᱟ ᱞᱟᱴᱟ ᱡᱟᱭᱜᱟ ᱠᱚᱨᱮ ᱜᱮ ᱛᱟᱦᱮᱱᱟ, ᱚᱠᱟ ᱵᱟᱹᱫᱽ ᱛᱟᱞᱟ ᱠᱚᱨᱮ ᱜᱮ ᱛᱟᱦᱮᱱᱟ᱾ ᱛᱚ ᱡᱟᱦᱮᱨ ᱫᱚ ᱡᱚᱛᱚ ᱦᱚᱲᱟᱜ ᱜᱮ ᱚᱱᱠᱟ ᱜᱮ ᱛᱟᱦᱮᱱᱟ᱾ ᱛᱚ ᱫᱟᱜ ᱠᱚᱨᱮᱱᱟᱜ ᱚᱥᱩᱵᱤᱫᱷᱟ ᱟᱹᱰᱤ ᱦᱩᱭᱩᱜᱼᱟ᱾ ᱛᱚ ᱫᱟᱜ ᱠᱚᱫᱚ ᱱᱤᱡᱮ ᱛᱮᱜᱮ ᱤᱫᱤ ᱦᱩᱭᱩᱜᱼᱟ ᱧᱩ ᱵᱟᱠᱷᱨᱟ ᱠᱚᱫᱚ᱾ ᱟᱫᱚ ᱜᱟᱰᱟ ᱥᱩᱨ ᱨᱮᱜᱮ ᱢᱮᱱᱟᱜᱼᱟ, ᱟᱫᱚ ᱚᱸᱰᱮ ᱢᱟ ᱜᱟᱰᱟ ᱨᱮᱱᱟᱜ ᱫᱟᱜ ᱢᱟ ᱚᱸᱡᱽᱨᱟ ᱜᱮ ᱛᱟᱦᱮᱱᱟ ᱥᱮ, ᱚᱱᱟ ᱠᱚᱫᱚ ᱧᱩ ᱵᱟᱭ ᱜᱟᱱᱚᱜᱼᱟ᱾ ᱟᱫᱚ ᱚᱵᱷᱟᱵᱽ ᱠᱚᱨᱮ ᱫᱚ ᱧᱩ ᱜᱟᱱᱚᱜ ᱜᱮᱭᱟ, ᱢᱮᱱᱠᱷᱟᱱ ᱟᱫᱚ ᱥᱮᱱᱚᱜ ᱠᱟᱹᱱᱟᱹᱧ ᱡᱚᱠᱷᱚᱱ ᱵᱳᱛᱚᱞ ᱛᱮ ᱢᱤᱫᱴᱟᱝ ᱫᱟᱜ ᱤᱫᱤ ᱛᱚᱨᱟ ᱦᱩᱭᱩᱜᱼᱟ᱾ ᱟᱨ ᱱᱚᱛᱮ ᱨᱮ ᱟᱞᱮᱭᱤᱡ ᱵᱟᱵᱟ ᱛᱟᱞᱮ ᱫᱚ ᱡᱟᱹᱯᱤᱫ ᱠᱟᱜ ᱜᱮᱭᱟᱭ᱾ ᱮ ᱵᱟᱵᱟ, ᱟᱢ ᱫᱚ ᱪᱮᱫ ᱪᱤᱠᱟᱹᱭᱮᱫ ᱟᱢ? ᱡᱟᱹᱯᱤᱫ ᱠᱟᱜᱼᱟᱭ᱾ ᱠᱷᱟᱹᱞᱤ ᱛᱮᱜᱮ ᱡᱟᱹᱯᱤᱫ ᱜᱚᱫ᱾ ᱥᱚᱲᱮ ᱡᱚᱢ ᱪᱟᱞᱟᱜ ᱟᱢ? ᱦᱮᱸ? ᱤᱧ ᱥᱚᱲᱮ ᱡᱚᱢ ᱪᱟᱞᱟᱜ ᱠᱟᱱ ᱫᱚᱧ᱾ ᱮᱭ, ᱥᱚᱲᱮ ᱡᱚᱢ ᱪᱟᱞᱟᱜ ᱠᱟᱱ ᱫᱚᱧ, ᱠᱚᱭᱚᱜᱮᱜᱼᱟ᱾ ᱢᱚᱴᱷᱮ ᱛᱮᱜᱮ ᱡᱟᱹᱯᱤᱫ ᱜᱚᱫ ᱞᱮᱫ᱾ ᱠᱚᱭᱚᱜ ᱢᱮ᱾ ᱥᱚᱲᱮ ᱡᱚᱢ ᱪᱟᱞᱟᱜ ᱠᱟᱹᱱᱟᱹᱧ᱾ ᱟᱢ ᱫᱚ ᱪᱷᱮᱲᱟ ᱞᱮᱱ ᱢᱮ, ᱦᱮᱸ, ᱛᱟᱲᱟᱢ ᱞᱮᱱ ᱢᱮ, ᱟᱫᱚ ᱤᱱᱟᱹ ᱯᱚᱨᱮ ᱤᱫᱤ ᱢᱤᱭᱟᱹᱧ, ᱦᱳᱭ᱾ ᱜᱷᱚᱲᱟ ᱠᱟᱛᱮ᱾ ᱴᱷᱤᱠ ᱜᱮᱭᱟ, ᱦᱳᱭ᱾ ᱜᱷᱚᱲᱟ ᱠᱟᱛᱮ ᱤᱫᱤ ᱢᱮᱭᱟ, ᱦᱳᱭ᱾ ᱪᱟᱞᱟᱜ ᱠᱟᱹᱱᱟᱹᱧ, ᱦᱳᱭ᱾ ᱵᱟᱭ ᱨᱚᱲᱟ ᱱᱩᱭ ᱫᱚ᱾ ᱴᱷᱤᱠ ᱜᱮᱭᱟ, ᱱᱤᱛᱚᱜ ᱪᱟᱞᱟᱣ ᱦᱩᱭᱩᱜᱼᱟ᱾ ᱵᱟᱹᱦᱩ ᱚᱠᱟᱭᱱᱟᱭ? ᱚᱠᱟᱭᱮᱱ ᱪᱚᱝ ᱩᱱᱤ ᱫᱚ? ᱦᱟᱹᱱᱤ ᱦᱟᱱᱛᱮ ᱨᱮ ᱪᱷᱟᱸᱫᱽ ᱪᱮᱛᱟᱱ ᱨᱮ ᱫᱮᱡ ᱟᱠᱟᱱᱟ᱾ ᱤᱧ ᱥᱚᱲᱮ ᱡᱚᱢᱤᱧ ᱪᱟᱞᱟᱜ ᱠᱟᱱᱟ᱾ ᱪᱮᱫ ᱥᱟᱹᱲᱤ? ᱚᱠᱟ ᱨᱮᱛᱟᱢ ᱢᱮᱱᱟᱜᱼᱟ? ᱱᱚᱣᱟᱴᱟᱜ ᱥᱟᱹᱲᱤᱢ ᱞᱟᱹᱭᱮᱫ ᱛᱟᱦᱮᱱᱟ ᱥᱮ? ᱟᱨ ᱵᱤᱴᱤ ᱚᱠᱟᱭᱮᱱᱟᱭ? ᱚᱸᱰᱮ ᱡᱷᱟᱹᱞᱤᱜᱼᱟ ᱯᱟᱞᱮ᱾ ᱢᱟᱜᱟᱱ, ᱪᱚᱞᱚ ᱥᱚᱲᱮ ᱡᱚᱢ ᱪᱚ᱾ ᱱᱚᱣᱟ ᱰᱟᱝ ᱤᱫᱤ ᱛᱚᱨᱟᱭ ᱢᱮ᱾ ᱚᱠᱟ ᱱᱚᱣᱟ ᱰᱟᱝ? ᱪᱤᱠᱟᱹ? ᱭᱟ, ᱰᱮᱠᱪᱤ ᱠᱚ ᱟᱹᱜᱩ ᱦᱩᱭᱩᱜᱼᱟ ᱦᱟᱸᱜ᱾ ᱪᱚ, ᱵᱟᱜᱟᱱ ᱵᱟᱢ ᱪᱟᱞᱟᱜᱼᱟ? ᱫᱟᱜ ᱵᱳᱛᱚᱞ ᱵᱟᱢ ᱤᱫᱤ ᱫᱟ? ᱱᱚᱣᱟ ᱥᱟᱵ ᱢᱮ ᱛᱚ᱾ ᱱᱚᱣᱟ ᱜᱮᱞᱟᱝ ᱧᱩᱭᱟ ᱦᱟᱸᱜ ᱞᱟᱝ᱾ ᱪᱮᱫ ᱤᱭᱟᱹ, ᱦᱮᱸ? ᱚ, ᱤᱭᱟᱹ ᱵᱟᱠᱷᱨᱟ᱾ ᱥᱚᱲᱮ ᱰᱮᱠᱪᱤ ᱜᱚᱜ᱾ ᱚᱱᱮ ᱚᱱᱟ ᱟᱨᱟᱲ ᱥᱮ ᱚᱱᱟ ᱫᱚ ᱟᱹᱰᱤ ᱡᱷᱟᱹᱞᱚᱜ᱾ ᱚᱱᱟ ᱫᱚ ᱟᱹᱰᱤ ᱡᱷᱟᱹᱞᱚᱜ᱾ ᱪᱚᱞᱚ᱾ ᱛᱚ, ᱥᱚᱲᱮ, ᱚᱱᱟ ᱰᱮᱠᱪᱤ ᱜᱚᱜ ᱵᱟᱠᱷᱨᱟ ᱢᱤᱫᱴᱟᱝ ᱰᱟᱝ ᱯᱟᱸᱡᱟ ᱦᱩᱭᱩᱜ ᱠᱟᱱᱟ᱾ ᱛᱚ, ᱨᱩᱣᱟᱹᱲ ᱥᱚᱢᱚᱭ ᱦᱟᱸᱜ ᱚᱱᱟ ᱰᱮᱠᱪᱤ ᱜᱚᱜ ᱦᱩᱭᱩᱜᱼᱟ ᱥᱮ, ᱢᱤᱫᱴᱟᱝ ᱵᱟᱵᱮᱨ ᱨᱮ ᱛᱚᱞ ᱠᱟᱛᱮ ᱚᱱᱟ ᱵᱟᱠᱷᱨᱟ ᱢᱤᱫᱴᱮᱡ ᱡᱚᱜᱟᱲ ᱤᱫᱤ ᱛᱚᱨᱟ ᱦᱩᱭᱩᱜᱼᱟ᱾ ᱧᱟᱢ ᱠᱮᱜ ᱟᱢ ᱰᱟᱝ? ᱱᱚᱣᱟ ᱛᱮ ᱜᱟᱱᱚᱜ ᱵᱟᱵᱮᱨ ᱫᱚ? ᱵᱟᱵᱮᱨ ᱪᱮᱫ ᱤᱧ ᱤᱫᱤᱭᱟ ᱱᱚᱝᱠᱟ ᱛᱮ? ᱪᱮᱫ ᱡᱷᱟᱲᱵᱚᱱ ᱞᱟᱹᱜᱤᱫ? ᱢᱮᱥᱤᱱ ᱡᱷᱟᱲᱵᱚᱱ ᱞᱟᱹᱜᱤᱫ? ᱦᱮᱸ? ᱢᱮᱥᱤᱱ ᱡᱷᱟᱲᱵᱚᱱ ᱞᱟᱹᱜᱤᱫ? ᱵᱮᱴᱤ᱾ ᱦᱮᱸ? ᱦᱳᱭ᱾ ᱟᱞᱮ ᱢᱟ ᱥᱚᱲᱮ ᱡᱚᱢ ᱞᱮ ᱪᱟᱞᱟᱜ ᱠᱟᱱᱟ᱾ ᱱᱚᱣᱟ ᱛᱮᱫᱚ ᱜᱚᱜ ᱟᱹᱜᱩ ᱦᱩᱭᱩᱜᱼᱟ᱾ ᱦᱳᱭ᱾ ᱱᱚᱜᱼᱚ ᱱᱟᱴᱟᱜ ᱦᱟᱯᱟ ᱧᱟᱢ ᱦᱩᱭᱱᱟ, ᱱᱚᱣᱟ ᱛᱮᱫᱚ ᱱᱚᱝᱠᱟ ᱜᱚᱜ ᱟᱹᱜᱩ ᱦᱩᱭᱩᱜᱼᱟ ᱰᱮᱠᱪᱤ᱾ ᱟᱹᱞᱤᱧ ᱵᱟᱨ ᱦᱚᱲ ᱜᱮᱞᱤᱧ ᱪᱟᱞᱟᱜ ᱠᱟᱱᱟ, ᱟᱨ ᱛᱮᱧᱟᱝ ᱦᱤᱡᱩᱜ ᱠᱟᱱᱟ, ᱩᱱᱤ ᱞᱟᱹᱭᱮᱫᱼᱟ ᱢᱟᱨᱟᱝ ᱦᱟᱛᱟᱲᱚᱜ ᱵᱤᱱ, ᱛᱟᱭᱚᱢ ᱟᱠᱟᱱᱟ ᱩᱱᱤ, ᱦᱤᱡᱩᱜᱼᱟᱭ ᱛᱤᱨᱮ ᱪᱚᱝ᱾ ᱦᱟᱱᱛᱮ ᱪᱟᱞᱟᱜ, ᱦᱟᱱᱛᱮ᱾ चलो, अरुण। यहाँ पे ही बैठो, यहाँ पे। चलो, अमर। ᱛᱤᱨᱮ ᱵᱟᱹᱵᱩ? ᱮᱱᱟᱝ ᱨᱮ᱾ ᱦᱮᱸ, ᱮᱠᱞᱟ ᱜᱮᱢ ᱦᱮᱡ ᱮᱱᱟ, ᱵᱟᱢ ᱦᱚᱦᱚ ᱟᱫᱮ? ᱚᱲᱟᱜ ᱨᱮᱢ ᱛᱟᱦᱮᱸ ᱛᱚ ᱯᱟᱞᱮ᱾ ᱮᱭ, ᱟᱹᱨᱩᱵ ᱠᱟᱛᱮ ᱫᱩᱲᱩᱵ ᱛᱟᱵᱚᱱ ᱯᱮ ᱢᱟ᱾ ᱪᱚᱞᱚ, ᱪᱚᱞᱚ, ᱟᱹᱨᱩᱵᱚᱜ ᱵᱚᱱ, ᱪᱚᱞᱚ᱾ ᱟᱹᱜᱩ ᱞᱮᱫᱼᱟ ᱵᱤᱱ ᱥᱮ ᱵᱟᱝ? ᱫᱟᱜ ᱵᱳᱛᱚᱞ ᱚᱢᱚᱨ ᱵᱟᱢ ᱟᱹᱜᱩ ᱠᱟᱜ? ᱦᱮᱸ? ᱵᱟᱝ ᱟᱹᱜᱩ ᱠᱟᱜ᱾ ᱫᱟᱜ ᱫᱚ ᱵᱟᱝ᱾ ᱵᱩᱞᱩᱝ ᱟᱹᱜᱩ ᱢᱮᱥᱮ᱾ ᱛᱚ ᱥᱚᱲᱮ ᱠᱚ ᱯᱩᱨᱟᱹ ᱡᱚᱢ ᱦᱩᱭᱱᱟ ᱟᱨ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜ ᱠᱟᱱᱟ᱾ ᱟᱨ ᱵᱟᱫ ᱵᱟᱹᱠᱤ ᱠᱚᱫᱚ ᱵᱟᱹᱜᱤ ᱦᱚᱴᱚ ᱠᱚᱣᱟᱞᱮ᱾ ᱟᱨ ᱩᱱᱠᱩ ᱫᱚ ᱦᱟᱸᱜ ᱠᱚ ᱦᱤᱡᱩᱜᱼᱟ ᱯᱚᱨᱮᱛᱮ᱾ ᱩᱱᱠᱩ ᱫᱚ ᱚᱱᱟ ᱥᱟᱢᱟᱱ ᱠᱚ ᱡᱟᱦᱟᱸ ᱛᱤᱱᱟᱹᱜ ᱰᱮᱠᱪᱤ ᱠᱚ ᱢᱮᱱᱟᱜᱼᱟ ᱟᱨ ᱡᱟᱦᱟᱱᱟᱜ ᱵᱟᱫ ᱵᱟᱹᱠᱤ ᱥᱟᱢᱟᱱ ᱠᱚ ᱡᱚᱛᱚ ᱤᱫᱤ ᱠᱟᱱᱟ, ᱚᱱᱟ ᱠᱚ ᱦᱟᱸᱜ ᱟᱹᱜᱩ ᱠᱟᱛᱮ ᱠᱚ ᱨᱩᱣᱟᱹᱲᱟ᱾ ᱟᱨ ᱵᱷᱟᱹᱜᱽᱱᱟᱹ ᱛᱟᱹᱞᱤᱧ ᱞᱤᱧ ᱪᱟᱞᱟᱣ ᱞᱮᱱᱟ, ᱵᱷᱟᱹᱜᱽᱱᱟᱹ ᱦᱚᱸ ᱢᱟᱲᱟᱝ ᱮᱱᱟ, ᱩᱱᱤ ᱫᱚ ᱚᱲᱟᱜ ᱥᱮᱴᱮᱨ ᱠᱮᱜᱼᱟ ᱯᱟᱞᱮ᱾ ᱟᱨ ᱯᱩᱨᱟᱹ ᱟᱹᱭᱩᱵ ᱜᱚᱫ ᱮᱱᱟ᱾ ᱚᱲᱟᱜ ᱥᱮᱴᱮᱨ ᱦᱩᱭᱱᱟ᱾ ᱪᱮᱫ ᱮᱢ ᱪᱤᱠᱟᱹᱭᱟ? ᱥᱚᱲᱮ ᱫᱚ ᱪᱟᱵᱟᱭᱮᱱᱟ ᱛᱟᱦᱮᱱ, ᱦᱮᱸ? ᱳ ᱵᱟᱵᱟ, ᱤᱧ ᱟᱥᱟ ᱟᱠᱟᱱᱟ ᱵᱟᱹᱧ ᱡᱚᱢ ᱠᱟᱜᱼᱟ᱾ ᱪᱟᱵᱟᱭᱮᱱᱟ ᱛᱟᱦᱮᱱ ᱫᱚ᱾ ᱯᱩᱨᱟᱹ ᱛᱮᱦᱮᱧ ᱫᱚ ᱯᱩᱨᱟᱹ ᱟᱹᱰᱤ ᱦᱚᱲ ᱡᱩᱴᱤᱡ ᱡᱚᱴᱟᱜ ᱞᱮ ᱡᱚᱢ ᱠᱮᱜᱼᱟ ᱥᱮ᱾ ᱛᱚ ᱩᱱᱫᱤᱱ ᱫᱚ ᱚᱲᱟᱜ ᱞᱮ ᱥᱟᱨᱮᱡ ᱟᱹᱜᱩᱭᱟ, ᱛᱚ ᱚᱲᱟᱜ ᱨᱮ ᱢᱟᱛᱚ ᱡᱚᱢ ᱜᱟᱱᱚᱜ ᱜᱮᱭᱟ᱾ ᱟᱫᱚ ᱛᱮᱦᱮᱧ ᱫᱚᱠᱚ ᱟᱥᱟ ᱟᱠᱟᱱᱟ, ᱛᱮᱦᱮᱧ ᱢᱟ ᱡᱚᱛᱚ ᱦᱚᱲ ᱞᱮ ᱟᱹᱰᱤ ᱡᱩᱴᱤᱡ ᱡᱚᱴᱟᱜ ᱞᱮ ᱡᱚᱢ ᱠᱮᱜᱼᱟ, ᱡᱚᱛᱚ ᱦᱚᱲ ᱪᱟᱵᱟ᱾ ᱫᱟᱠᱟ ᱵᱟᱹᱧ ᱡᱚᱢᱟ᱾ ᱚᱱᱟᱜᱤᱧ ᱛᱟᱺᱜᱤ ᱠᱟᱜᱼᱟ, ᱱᱤᱱᱟᱹᱜ ᱠᱟᱛᱮ ᱨᱮᱦᱚᱸ ᱦᱩᱭᱩᱜᱼᱟ᱾ ᱛᱮᱦᱮᱧ ᱫᱚ ᱱᱤᱱᱟᱹᱜ ᱠᱟᱛᱮ ᱦᱚᱸ ᱵᱟᱝ ᱦᱩᱭᱩᱜᱼᱟ, ᱪᱟᱵᱟ ᱠᱮᱜᱼᱟ ᱞᱮ ᱯᱩᱨᱟᱹ᱾ ᱢᱟᱱᱮ ᱛᱮᱦᱮᱧ ᱫᱚ ᱥᱤᱵᱤᱞ ᱧᱚᱜ ᱵᱮᱱᱟᱣ ᱞᱮᱱᱟ ᱥᱮ ᱪᱮᱫ ᱞᱮᱠᱟ? ᱡᱩᱢᱲᱤ ᱜᱮᱭᱟ, ᱟᱫᱚ ᱵᱟᱯᱮ ᱴᱷᱤᱠᱟᱹᱭᱟ, ᱥᱟᱨᱮᱡ ᱥᱤᱵᱤᱞ ᱧᱚᱜ ᱫᱚ ᱵᱟᱝ, ᱥᱤᱵᱤᱞ ᱧᱚᱜ ᱜᱮ ᱵᱮᱱᱟᱣ ᱞᱮᱱᱟ ᱛᱮᱦᱮᱧ ᱫᱚ, ᱯᱩᱨᱟᱹ ᱟᱹᱰᱤ ᱥᱤᱵᱤᱞ ᱠᱟᱱ ᱛᱟᱦᱮᱱᱟ ᱛᱮᱦᱮᱧ ᱥᱚᱲᱮ ᱫᱚ᱾ ᱡᱚᱛᱚ ᱦᱚᱲ ᱜᱮ ᱡᱩᱴᱤᱡ ᱡᱚᱴᱟᱜ ᱞᱮ ᱡᱚᱢ ᱠᱮᱜᱼᱟ ᱞᱮ᱾ ᱟᱨ ᱱᱩᱠᱩ ᱫᱚᱠᱚ ᱟᱥᱟ ᱟᱠᱟᱱᱟ ᱦᱟᱸᱜ ᱡᱮ ᱥᱟᱨᱮᱡ ᱠᱟᱛᱮ ᱥᱚᱲᱮ ᱠᱚ ᱟᱹᱜᱩᱭᱟ, ᱚᱲᱟᱜ ᱨᱮ ᱡᱚᱢ ᱦᱩᱭᱩᱜᱼᱟ᱾ ᱚᱱᱟ ᱪᱮᱠᱟ ᱪᱟᱣᱞᱮ ᱦᱚᱸ ᱵᱟᱹᱧ ᱠᱷᱟᱸᱡᱚ ᱟᱠᱟᱫᱼᱟ᱾ ᱟᱫᱚ ᱵᱟᱝ ᱥᱟᱨᱮᱡ ᱞᱮᱱᱟ, ᱪᱤᱠᱟᱹᱭᱟᱢ? ᱛᱚ ᱱᱚᱛᱮ ᱡᱚᱢ ᱜᱮᱭᱟ ᱠᱚ ᱟᱞᱮ ᱥᱮᱫ ᱨᱮᱫᱚ ᱥᱟᱨᱮᱡ ᱥᱚᱲᱮ, ᱡᱟᱦᱮᱨ ᱥᱚᱲᱮ ᱦᱚᱸ ᱚᱲᱟᱜ ᱨᱮᱠᱚ ᱡᱚᱢ ᱜᱮᱭᱟ᱾ ᱟᱫᱚ ᱟᱯᱮ ᱥᱮᱱ ᱠᱚ ᱡᱚᱢᱟ ᱥᱮ ᱵᱟᱝ, ᱚᱱᱟ ᱫᱚ ᱵᱟᱹᱧ ᱵᱟᱲᱟᱭᱟ᱾ ᱛᱚ ᱟᱞᱮ ᱥᱮᱱ ᱫᱚ ᱡᱟᱦᱟᱸ ᱥᱟᱨᱮᱡ ᱟᱹᱜᱩᱭᱟᱠᱚ, ᱚᱱᱟ ᱫᱚ ᱡᱚᱢ ᱜᱟᱱᱚᱜ ᱜᱮᱭᱟ ᱚᱲᱟᱜ ᱦᱚᱲ ᱫᱚ᱾ ᱟᱨ ᱛᱮᱦᱮᱧ ᱫᱚ ᱤᱧ ᱫᱚ ᱧᱤᱫᱟᱹ ᱫᱟᱠᱟ ᱡᱚᱢ ᱠᱚᱫᱚ ᱦᱩᱭᱮᱱ ᱛᱤᱧᱟᱹ ᱱᱤᱛᱚᱜ ᱜᱮ᱾ ᱟᱫᱚ ᱧᱤᱫᱟᱹ ᱠᱚᱫᱚ ᱵᱟᱝ, ᱧᱤᱫᱟᱹ ᱫᱚ ᱫᱟᱠᱟ ᱫᱚ ᱵᱟᱹᱧ ᱡᱚᱢᱟ ᱤᱧ ᱫᱚ᱾ ᱞᱟᱡ ᱜᱮ ᱴᱩᱯ ᱴᱩᱯ ᱮᱱ ᱛᱤᱧᱟᱹ ᱚᱱᱟ ᱥᱚᱲᱮ ᱡᱚᱢ ᱛᱮᱜᱮ᱾ ᱪᱟᱣᱞᱮ ᱵᱟᱹᱧ ᱠᱷᱟᱸᱡᱚ ᱠᱟᱜᱼᱟ᱾ ᱡᱩᱴᱤᱡ ᱡᱚᱴᱟᱜ ᱤᱧ ᱡᱚᱢ ᱠᱮᱜᱼᱟ ᱥᱮ, ᱟᱫᱚ ᱦᱩᱭ ᱠᱟᱱᱟ ᱛᱮᱦᱮᱧᱟᱜ ᱫᱚ᱾ ᱥᱳᱭᱮᱴᱟᱨ ᱮᱢ ᱦᱚᱨᱚᱜᱟ? ᱥᱳᱭᱮᱴᱟᱨ ᱫᱚ ᱵᱟᱝ, ᱩᱫᱽᱜᱟᱹᱨ ᱜᱮ ᱵᱩᱡᱷᱟᱹᱣ ᱮᱱᱟ, ᱛᱟᱲᱟᱢ ᱛᱮ ᱦᱮᱡ ᱮᱱᱟ ᱥᱮ, ᱯᱩᱨᱟᱹ ᱩᱫᱽᱜᱟᱹᱨ ᱵᱩᱡᱷᱟᱹᱣ ᱮᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱡᱚᱦᱟᱨ ᱜᱮ᱾